ᱟᱵᱚ ᱟᱹᱛᱩ ᱫᱤᱥᱚᱢ ᱨᱮᱱ ᱵᱚᱸᱜᱟ ᱠᱚᱫᱚ ᱯᱟᱞᱮ ᱡᱚᱛᱚ ᱴᱟᱣᱩᱱ ᱠᱚ ᱥᱮᱱ ᱮᱱᱟ, ᱢᱟᱱᱮ ᱵᱟᱡᱟᱨ ᱨᱮᱠᱚ ᱛᱟᱦᱮᱱ ᱠᱟᱱᱟ᱾ ᱚᱱᱟ ᱠᱷᱟᱹᱛᱤᱨ ᱜᱮ ᱵᱟᱡᱟᱨ ᱮᱨᱤᱭᱟ ᱨᱮᱫᱚ ᱧᱮᱞ ᱯᱮ ᱥᱚᱠᱛᱚ ᱫᱟᱜ ᱮ ᱧᱩᱨᱮᱜᱼᱟ᱾ ᱫᱤᱱ ᱜᱮ ᱯᱮᱯᱚᱨ ᱠᱚᱨᱮ ᱚᱰᱚᱠ ᱜᱚᱫᱚᱜᱼᱟ, ᱧᱮᱞ ᱯᱮ ᱫᱤᱞᱞᱤ, ᱢᱩᱢᱵᱟᱭ ᱠᱚᱨᱮ ᱮᱢᱟᱱ ᱛᱮᱢᱟᱱ ᱯᱩᱨᱟᱹ ᱥᱚᱠᱛᱚ ᱫᱟᱜ᱾ ᱢᱟ ᱛᱚᱵᱮ ᱵᱟᱭ ᱵᱟᱭ, ᱯᱷᱤᱨ ᱢᱤᱞᱮᱝᱜᱮ ᱪᱟᱞᱛᱮ ᱪᱟᱞᱛᱮ ᱜᱟᱯᱟ᱾ ᱥᱟᱱᱟᱢ ᱠᱚ ᱡᱚᱦᱟᱨ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱯᱩᱭᱞᱩ ᱨᱮ ᱠᱟᱹᱢᱤ ᱦᱩᱭᱩᱜ ᱞᱟᱹᱜᱤᱫ ᱛᱟᱵᱚᱱ ᱚᱱᱟ ᱠᱩᱞᱟᱨ ᱥᱟᱯᱷᱟ ᱧᱚᱜ ᱞᱟᱹᱜᱤᱫ ᱤᱧ᱾ ᱫᱤᱱ ᱜᱤᱧ ᱩᱭᱦᱟᱹᱨᱟ ᱟᱨ ᱫᱤᱱ ᱜᱤᱧ ᱦᱤᱲᱤᱧᱟ᱾ ᱟᱫᱚ ᱛᱮᱦᱮᱧ ᱫᱚ ᱚᱱᱟ ᱪᱤᱠᱟᱹ ᱮᱛᱚᱦᱚᱵ ᱨᱮ ᱱᱚᱣᱟ ᱜᱤᱧ ᱠᱟᱹᱢᱤ ᱠᱟᱱᱟ᱾ ᱚᱪᱚᱜ ᱠᱮᱜ ᱟᱹᱧ ᱛᱟᱵᱚ, ᱫᱟᱜ ᱠᱚ ᱯᱩᱨᱟᱹ ᱚᱡᱽᱨᱟ ᱟᱠᱟᱱᱟ᱾ ᱥᱤᱠᱲᱤᱡ ᱠᱚᱠᱚ ᱵᱮᱱᱟᱜᱼᱟ ᱱᱚᱝᱠᱟ ᱨᱮᱫᱚ᱾ ᱱᱤᱛᱚᱝ ᱴᱷᱟᱹᱣᱠᱟᱹ ᱧᱮᱞ ᱧᱟᱢᱚᱜ ᱠᱟᱱᱟ ᱚᱱᱮ ᱜᱟᱨᱫᱟ, ᱛᱤᱱᱟᱹᱜ ᱰᱷᱮᱨ ᱛᱟᱹᱯᱩᱜ ᱡᱟᱨᱣᱟ ᱟᱠᱟᱱᱟ᱾ ᱵᱩᱰᱷᱤ ᱟᱭᱳ ᱥᱟᱶ ᱱᱚᱛᱮ ᱨᱮᱞᱤᱧ ᱫᱩᱲᱩᱵ ᱧᱚᱜ ᱟᱠᱟᱱᱟ ᱫᱟᱨᱮ ᱵᱩᱴᱟᱹ ᱥᱮᱫ ᱨᱮ, ᱡᱚᱡᱚ ᱵᱩᱴᱟᱹ ᱨᱮ ᱨᱚᱯᱚᱲ ᱵᱟᱲᱟᱜ ᱠᱟᱱᱟᱞᱤᱧ᱾ ᱨᱚᱡᱚ ᱯᱟᱨᱟᱵᱽ ᱢᱟ ᱥᱮᱴᱮᱨᱚᱜ ᱠᱟᱱ ᱫᱚ ᱵᱟᱡᱮ᱾ ᱦᱳᱭ, ᱰᱷᱤᱞᱣᱟᱹᱝ ᱵᱟᱨᱮ ᱛᱮᱞᱤᱧ ᱠᱟᱛᱷᱟᱜ ᱠᱟᱱᱟ, ᱱᱮᱥ ᱫᱚ ᱵᱮᱱᱟᱣ ᱦᱩᱭᱩᱜᱼᱟ ᱪᱮ ᱵᱟᱝᱜᱮ᱾ ᱟᱨ ᱱᱮᱛᱟᱨ ᱢᱟ ᱢᱟᱞᱚᱴ ᱤᱫᱤᱜ ᱠᱟᱱᱟ ᱛᱟᱵᱚᱱ ᱰᱷᱤᱞᱣᱟᱹᱝ ᱦᱚᱸ᱾ ᱡᱟᱦᱟᱸ ᱫᱚ ᱛᱟᱦᱮᱱ ᱟᱹᱛᱩ ᱯᱤᱪᱷᱤ, ᱴᱚᱞᱟ ᱯᱤᱪᱷᱤ, ᱟᱹᱛᱩ ᱨᱮ ᱵᱟᱨᱭᱟ ᱯᱮᱭᱟ ᱰᱷᱤᱞᱣᱟᱹᱝ ᱛᱟᱦᱮᱱ ᱧᱮᱞ ᱧᱟᱢᱚᱜᱼᱟ ᱛᱟᱦᱮᱱ᱾ ᱟᱨ ᱱᱮᱛᱟᱨ ᱢᱟ ᱟᱹᱰᱤ ᱠᱚᱢ ᱟᱹᱛᱩ ᱨᱮ ᱰᱷᱤᱞᱣᱟᱹᱝ ᱦᱚᱸ ᱦᱩᱭᱩᱜ ᱠᱟᱱᱟ᱾ ᱟᱨ ᱵᱟᱠᱷᱟᱱ ᱯᱤᱴᱷᱟᱹ ᱞᱮᱴᱚ ᱦᱟᱺᱰᱤ ᱠᱚ ᱧᱩ ᱵᱟᱲᱟ ᱠᱟᱛᱮᱫ ᱱᱮᱛᱟᱨ ᱢᱟ ᱥᱮᱨᱮᱧ ᱦᱚᱸ ᱵᱟᱠᱚ ᱥᱮᱨᱮᱧ ᱫᱚ ᱵᱟᱪᱮ᱾ ᱠᱚᱲᱟ ᱠᱚᱫᱚ ᱛᱟᱥ ᱠᱚᱠᱚ ᱮᱱᱮᱡᱼᱟ, ᱠᱩᱲᱤ ᱠᱚᱫᱚ ᱠᱟᱹᱢᱤ ᱠᱚᱨᱮ ᱠᱚ ᱛᱟᱦᱮᱱᱟ᱾ ᱚᱱᱮ ᱚᱱᱠᱟ ᱱᱮᱛᱟᱨ ᱫᱚ ᱦᱩᱭᱩᱜ ᱠᱟᱱᱟ᱾ ᱟᱨ ᱱᱚᱣᱟ ᱡᱚᱡᱚ ᱫᱟᱨᱮ ᱨᱮᱜᱮ ᱛᱟᱦᱮᱱ ᱟᱞᱮ ᱫᱚ ᱰᱷᱤᱞᱣᱟᱹᱝ ᱫᱚᱞᱮ ᱛᱚᱞᱟ᱾ ᱫᱮᱠᱷᱟᱣ ᱟᱯᱮ ᱠᱟᱹᱱᱟᱹᱧ ᱛᱟᱵᱚᱱ᱾ ᱱᱚᱣᱟ ᱠᱟᱹᱲᱵᱩᱝ ᱧᱚᱜ ᱟᱠᱟᱱ ᱫᱚ ᱱᱚᱰᱮ ᱜᱮ᱾ ᱟᱨ ᱱᱤᱛᱚᱜ ᱢᱟ ᱚᱱᱟ ᱡᱟᱦᱟᱸ ᱵᱷᱩᱜᱟᱹᱜ ᱞᱮᱱᱟ ᱛᱟᱦᱮᱱ, ᱟᱞᱮ ᱢᱟ ᱚᱱᱟ ᱪᱮᱫ ᱤᱧ ᱢᱮᱱᱟ, ᱠᱟᱴ ᱛᱮᱞᱮ ᱵᱮᱱᱟᱣ ᱛᱟᱦᱮᱱ ᱯᱟᱠᱟ ᱰᱷᱤᱞᱣᱟᱹᱝ᱾ ᱛᱚ ᱚᱱᱟ ᱦᱚᱸ ᱛᱮᱯᱮᱫ ᱮᱱᱟ, ᱱᱤᱛᱚᱜ ᱫᱚ ᱵᱟᱭ ᱜᱟᱱᱚᱜᱼᱟ᱾ ᱞᱤᱯᱤ ᱜᱷᱩᱴᱩ ᱨᱮᱫᱚ ᱛᱟᱦᱮᱱ ᱱᱚᱰᱮ ᱜᱮ ᱵᱮᱱᱟᱣ ᱛᱟᱦᱮᱱ ᱰᱷᱤᱞᱣᱟᱹᱝ ᱫᱚ᱾ ᱜᱚᱴᱟ ᱴᱚᱞᱟ ᱨᱮᱱ ᱠᱚ ᱦᱤᱡᱩᱜᱼᱟ, ᱯᱩᱨᱟᱹ ᱨᱟᱹᱥᱠᱟᱹ ᱵᱩᱡᱷᱟᱹᱜᱼᱟ᱾ ᱥᱮᱨᱮᱧ ᱟᱛᱮ ᱠᱚ, ᱦᱳᱭ, ᱢᱟᱱᱮ, ᱦᱳᱭ, ᱥᱮᱨᱮᱧ ᱟᱛᱮ ᱠᱚ ᱰᱷᱤᱞᱣᱟᱹᱝᱚᱜᱼᱟ, ᱪᱮ ᱰᱷᱤᱞᱣᱟᱹᱝ ᱟᱛᱮ ᱠᱚ ᱥᱮᱨᱮᱧᱟ᱾ ᱦᱳᱭ, ᱮᱱᱠᱷᱟᱱ ᱠᱚᱲᱟ ᱠᱩᱲᱤ ᱦᱤᱡᱩᱜ ᱟᱠᱚ, ᱥᱮᱨᱮᱧ ᱟᱠᱚ, ᱯᱩᱨᱟᱹ ᱨᱟᱹᱥᱠᱟᱹ ᱵᱩᱡᱷᱟᱹᱜᱼᱟ᱾ ᱱᱮᱥ ᱫᱚ ᱟᱞᱮ ᱴᱷᱮᱱ ᱦᱚᱸ ᱵᱟᱭ ᱵᱮᱱᱟᱜᱼᱟ ᱰᱷᱤᱞᱣᱟᱹᱝ ᱠᱚᱫᱚ᱾ ᱡᱟᱦᱟᱸ ᱛᱤᱱᱟᱹᱜ ᱠᱚ ᱜᱟᱱ ᱫᱷᱟᱨᱟᱭᱟ, ᱩᱱᱠᱩ ᱢᱟ ᱯᱩᱨᱟᱹ ᱠᱚ ᱦᱟᱲᱟᱢ ᱩᱛᱟᱹᱨ ᱮᱱᱟ᱾ ᱟᱨ ᱡᱟᱦᱟᱸ ᱛᱤᱱᱟᱹᱜ ᱠᱚᱲᱟ ᱫᱷᱟᱨᱟ ᱠᱚ ᱢᱮᱱᱟᱜ ᱠᱚᱣᱟ, ᱩᱱᱠᱩ ᱢᱟ ᱵᱟᱠᱚ ᱵᱟᱲᱟᱭᱟ ᱫᱚ ᱵᱟᱝᱟ, ᱵᱟᱞᱮ ᱵᱟᱲᱟᱭᱟ᱾ ᱱᱚᱜᱼᱚ ᱱᱟ ᱠᱷᱟᱹᱛᱤᱨ ᱠᱚᱜᱮ ᱟᱠᱟᱞ ᱫᱚ ᱦᱤᱡᱩᱜ ᱠᱟᱱᱟ ᱯᱟᱞᱮᱱ᱾ ᱢᱟᱱᱮ ᱟᱹᱰᱤᱜᱟᱱ ᱡᱤᱱᱤᱥ ᱢᱟᱞᱚᱴ ᱤᱫᱤᱜ ᱠᱟᱱᱟ ᱛᱚ᱾ ᱡᱟᱦᱟᱸ ᱞᱮᱠᱟ ᱥᱮᱫᱟᱭ ᱫᱚ ᱛᱟᱨᱟᱥᱤᱧ ᱵᱮᱲᱟ ᱵᱟᱝ ᱥᱤᱸᱜᱟᱹᱲ ᱵᱮᱲᱟ ᱱᱟᱦᱟᱜ ᱮᱱᱮᱡ ᱥᱮᱨᱮᱧ ᱠᱚ, ᱛᱩᱢᱫᱟᱜ ᱴᱟᱢᱟᱠ ᱨᱩ ᱠᱚ ᱟᱹᱰᱤ ᱟᱸᱡᱚᱢᱚᱜ ᱛᱟᱦᱮᱸᱫ᱾ ᱱᱤᱛᱚᱜ ᱚᱱᱟ ᱢᱟ ᱯᱩᱨᱟᱹ ᱢᱟᱞᱚᱴ ᱮᱱᱟ᱾ ᱚᱱᱟ ᱥᱟᱶᱛᱮ ᱱᱮᱛᱟᱨ ᱢᱟ ᱯᱟᱨᱟᱵᱽ ᱠᱚᱨᱮ ᱦᱚᱸ ᱛᱩᱢᱫᱟᱜ ᱴᱟᱢᱟᱠ ᱦᱚᱸ ᱵᱟᱵᱚ ᱨᱩᱭᱮᱫᱼᱟ, ᱥᱮᱨᱮᱧ ᱦᱚᱸ ᱵᱟᱝᱜᱮ᱾ ᱱᱚᱜᱼᱚᱭ ᱱᱚᱝᱠᱟ ᱰᱷᱤᱞᱣᱟᱹᱝ ᱠᱚ ᱮᱢᱟᱱ ᱛᱮᱢᱟᱱ ᱟᱹᱰᱤᱜᱟᱱ ᱡᱤᱱᱤᱥ ᱢᱟᱞᱚᱴᱚᱜ ᱠᱟᱱᱟ᱾ ᱚᱱᱟ ᱠᱷᱟᱹᱛᱤᱨ ᱜᱮ ᱯᱟᱞᱮᱱ ᱚᱱᱟ ᱫᱟᱜ ᱦᱤᱡᱩᱜ ᱦᱚᱸ ᱢᱟᱞᱚᱴᱚᱜ ᱠᱟᱱᱟ, ᱚᱱᱟ ᱦᱚᱸ ᱟᱠᱟᱞ᱾ ᱟᱵᱚ ᱟᱹᱛᱩ ᱫᱤᱥᱚᱢ ᱨᱮᱱ ᱵᱚᱸᱜᱟ ᱠᱚᱫᱚ ᱯᱟᱞᱮ ᱡᱚᱛᱚ ᱴᱟᱣᱩᱱ ᱠᱚ ᱥᱮᱱ ᱮᱱᱟ, ᱢᱟᱱᱮ ᱵᱟᱡᱟᱨ ᱨᱮᱠᱚ ᱛᱟᱦᱮᱱ ᱠᱟᱱᱟ᱾ ᱚᱱᱟ ᱠᱷᱟᱹᱛᱤᱨ ᱜᱮ ᱵᱟᱡᱟᱨ ᱮᱨᱤᱭᱟ ᱨᱮᱫᱚ ᱧᱮᱞ ᱯᱮ ᱥᱚᱠᱛᱚ ᱫᱟᱜ ᱮ ᱧᱩᱨᱮᱜᱼᱟ᱾ ᱫᱤᱱ ᱜᱮ ᱯᱮᱯᱚᱨ ᱠᱚᱨᱮ ᱚᱰᱚᱠ ᱜᱚᱫᱚᱜᱼᱟ, ᱧᱮᱞ ᱯᱮ ᱫᱤᱞᱞᱤ, ᱢᱩᱢᱵᱟᱭ ᱠᱚᱨᱮ ᱮᱢᱟᱱ ᱛᱮᱢᱟᱱ ᱯᱩᱨᱟᱹ ᱥᱚᱠᱛᱚ ᱫᱟᱜ, ᱯᱩᱨᱟᱹ ᱜᱷᱩᱨᱱᱤ ᱵᱟᱛᱭᱟ ᱚᱱᱠᱟ ᱚᱰᱚᱠ ᱠᱚᱜᱼᱟ, ᱱᱤᱭᱩᱡᱽ ᱠᱚᱨᱮ ᱧᱮᱞ ᱜᱚᱫ ᱢᱮ᱾ ᱟᱨ ᱟᱹᱛᱩ ᱫᱤᱥᱚᱢ ᱨᱮᱫᱚ ᱠᱷᱟᱹᱞᱤ ᱨᱟᱫᱟᱲ ᱦᱚᱭ ᱪᱷᱟᱰᱟ, ᱞᱚᱞᱚ ᱦᱚᱭ ᱪᱷᱟᱰᱟ ᱪᱮᱫ ᱦᱚᱸ ᱵᱟᱭ ᱧᱟᱢᱚᱜᱼᱟ᱾ ᱟᱪᱪᱷᱟ, ᱴᱷᱤᱠ ᱜᱮᱭᱟ ᱛᱟᱵᱚᱱ, ᱟᱞᱚ ᱯᱮ ᱟᱹᱲᱤᱥᱚᱜᱼᱟ, ᱟᱹᱰᱤ ᱜᱷᱟᱹᱲᱤ ᱠᱷᱚᱱᱟᱜ ᱤᱧ ᱵᱷᱟᱥᱚᱬ ᱠᱮᱜᱼᱟ, ᱤᱧ ᱦᱚᱸ ᱱᱤᱛᱚᱜ ᱫᱟᱠᱟ ᱵᱟᱹᱧ ᱡᱚᱢ ᱟᱠᱟᱫ, ᱫᱟᱠᱟ ᱨᱮᱸᱜᱮᱡ ᱠᱤᱫᱤᱧᱟ᱾ ᱟᱨ ᱫᱟᱠᱟᱧ ᱡᱚᱢ ᱧᱚᱜᱟ, ᱟᱨᱦᱚᱸ ᱨᱟᱭᱨᱚᱝᱯᱩᱨ ᱱᱟᱜ ᱥᱮᱱᱚᱜ ᱨᱮᱭᱟᱜ ᱢᱮᱱᱟᱜ ᱟᱠᱟᱫᱼᱟ᱾ ᱱᱚᱰᱮ ᱯᱩᱲᱜᱩᱞᱤᱧ ᱵᱮᱱᱟᱣᱮ ᱠᱟᱱᱟ ᱥᱩᱭᱢᱤᱝ ᱯᱩᱞ, ᱚᱸᱰᱮ ᱯᱟᱭᱨᱟ ᱵᱟᱲᱟᱜᱼᱟᱭ᱾ ᱪᱚᱞᱚ, ᱫᱩᱞᱤ ᱢᱮ ᱪᱮᱛᱟᱱ ᱠᱷᱚᱱ, ᱩᱢ ᱧᱚᱜᱚᱜᱼᱟᱭ ᱟᱡ ᱦᱚᱸ᱾ ᱱᱚᱜᱼᱚ ᱱᱚᱝᱠᱟ ᱞᱤᱧ ᱵᱮᱱᱟᱣᱮ ᱠᱟᱱᱟ ᱩᱢᱩᱜ ᱵᱮᱵᱚᱥᱛᱷᱟ᱾ ᱥᱚᱠᱛᱚᱭ ᱠᱩᱥᱤᱜᱼᱟ ᱟᱨ ᱵᱟᱥ, ᱟᱢ ᱫᱚ ᱞᱚᱴᱚ ᱯᱚᱴᱚ ᱪᱟᱵᱟ ᱠᱚᱜ ᱢᱮ᱾ ᱛᱮᱦᱮᱧ ᱫᱚ ᱵᱟᱹᱦᱩ ᱨᱟᱱᱤ ᱛᱤᱧ ᱟᱹᱰᱤ ᱜᱟᱱ ᱟᱭᱴᱮᱢ ᱵᱮᱱᱟᱣ ᱠᱟᱜᱼᱟ᱾ ᱚᱱᱟ ᱵᱟᱥᱠᱮ ᱫᱟᱠᱟ, ᱟᱹᱞᱩ ᱵᱮᱸᱜᱟᱲ, ᱢᱩᱱᱜᱟᱹ ᱟᱲᱟᱜ, ᱱᱚᱣᱟ ᱫᱚ ᱩᱞ ᱵᱤᱞᱤ᱾ ᱟᱵᱚᱣᱟᱜ ᱩᱞ ᱜᱮ ᱪᱮ? ᱦᱳᱭ᱾ ᱪᱮ ᱠᱩᱢᱵᱽᱲᱩ ᱛᱮᱢ ᱟᱹᱜᱩ ᱠᱟᱜᱼᱟ ᱪᱮ? ᱵᱟᱝ᱾ ᱵᱟᱝ ᱠᱟᱱᱟ, ᱟᱵᱚᱣᱟᱜ ᱜᱮ ᱥᱟᱹᱨᱫᱤ ᱵᱤᱞᱤᱜ ᱠᱟᱱᱟ᱾ ᱢᱟ ᱵᱚᱸᱜᱟ ᱮᱛᱚᱦᱚᱵ ᱩᱛᱟᱹᱨ ᱠᱮᱜᱼᱟᱭ ᱛᱟᱹᱞᱤᱧ᱾ ᱦᱳᱭ, ᱡᱚᱢ ᱮᱛᱚᱦᱚᱵ ᱩᱛᱟᱹᱨ ᱠᱮᱜᱼᱟ᱾ ᱡᱚᱢ ᱞᱟᱹᱜᱤᱫ ᱞᱤᱧ ᱥᱟᱯᱲᱟᱣ ᱮᱱᱟᱹᱧ ᱛᱟᱵᱚᱱ ᱨᱟᱭᱨᱚᱝᱯᱩᱨ ᱥᱮᱱᱚᱜ ᱵᱟᱠᱷᱨᱟ ᱛᱮ᱾ ᱳ, ᱱᱚᱜᱼᱚ ᱫᱚᱛᱚ ᱜᱮ 2 ᱫᱤᱱᱤᱧ ᱦᱚᱨᱚᱜ ᱠᱮᱜᱼᱟ, ᱛᱮᱦᱮᱧ ᱢᱮᱥᱟ ᱢᱟ 3 ᱫᱤᱱ᱾ ᱪᱮᱧᱡᱽ ᱧᱚᱜᱟᱹᱧ᱾ ᱱᱚᱜᱼᱚᱭ ᱱᱚᱣᱟ ᱴᱤ ᱥᱟᱨᱴ ᱤᱧ ᱞᱟᱜᱟᱣᱟ᱾ ᱤᱧᱟᱹᱜ ᱢᱚᱛᱮ ᱱᱤᱭᱟᱹ ᱜᱮ ᱢᱮᱱᱟᱜᱼᱟ᱾ ᱨᱮᱰᱤ ᱱᱟᱹᱧ᱾ ᱟᱨ ᱱᱤᱛᱚᱜ ᱫᱚ ᱥᱤᱫᱷᱟᱹᱧ ᱢᱚᱰᱷᱟᱭᱮᱱᱟ ᱨᱟᱭᱨᱚᱝᱯᱩᱨ ᱵᱟᱡᱟᱨ᱾ ᱟᱭᱳ ᱫᱚ ᱦᱩᱲᱩᱭ ᱛᱟᱥᱮ ᱟᱠᱟᱜᱼᱟ᱾ ᱤᱧ ᱥᱮᱱᱚᱜ ᱠᱟᱹᱱᱟᱹᱧ ᱨᱟᱭᱨᱚᱝᱯᱩᱨ᱾ ᱦᱳᱭ᱾ ᱟᱨ ᱫᱷᱤᱱᱟᱹᱝ ᱩᱛᱟᱹᱨᱤᱧ ᱨᱩᱣᱟᱹᱲᱟ ᱥᱤᱛᱩᱝ ᱨᱟᱲᱮᱡ ᱠᱟᱛᱮ᱾ ᱟᱢ ᱫᱚ ᱤᱫᱤ ᱛᱚᱨᱟ ᱢᱤᱧ? ᱚᱠᱟᱛᱮ? ᱨᱟᱭᱨᱚᱝᱯᱩᱨ᱾ ᱪᱩᱨᱩᱜ ᱠᱟᱱᱟ᱾ ᱪᱩᱨᱩᱜ ᱠᱟᱱᱟᱭ? ᱩᱞᱤᱧ ᱡᱚᱢᱮᱜᱼᱟ᱾ ᱟᱨ ᱠᱩᱫᱮ ᱡᱚᱢᱮᱜᱼᱟ, ᱵᱟᱭ ᱩᱫ ᱫᱟᱲᱮᱭᱟᱜ ᱠᱟᱱᱟ᱾ ᱧᱟᱢ ᱟᱹᱜᱩ ᱜᱚᱫ ᱠᱟᱜᱼᱟᱭ᱾ ᱦᱳᱭ, ᱢᱟ ᱡᱚᱢ ᱢᱮ᱾ ᱟᱵᱚᱣᱟᱜ ᱵᱟᱲᱜᱮ ᱨᱮ ᱵᱤᱞᱤᱜ ᱠᱟᱱᱟ᱾ ᱟᱨ ᱵᱟᱵᱟ ᱞᱮ ᱪᱤᱱᱛᱟᱹᱭᱮ ᱠᱟᱱ, ᱚᱠᱟ ᱟᱠᱟᱱ ᱪᱚ, ᱥᱮᱛᱟᱜ ᱨᱮ ᱦᱩᱲᱩ ᱢᱮᱥᱤᱱ ᱞᱮ ᱵᱷᱮᱡᱟ ᱟᱠᱟᱫ ᱫᱮᱭᱟ, ᱟᱨ ᱱᱤᱛ ᱫᱷᱟᱹᱵᱤᱡ ᱛᱮ ᱵᱟᱭ ᱨᱩᱣᱟᱹᱲ ᱠᱟᱱᱟ, 12ᱴᱟ ᱦᱩᱭᱩᱜ ᱠᱟᱱ ᱨᱮᱦᱚᱸ᱾ ᱚᱠᱟ ᱥᱮᱱ ᱮ ᱯᱷᱳᱱ ᱦᱚᱸ ᱵᱟᱭ ᱤᱫᱤ ᱟᱠᱟᱫ ᱫᱚ, ᱢᱟᱱᱮ ᱪᱤᱱᱛᱟᱹ ᱨᱮ ᱢᱮᱱᱟᱜ ᱞᱮ᱾ ᱟᱨ ᱛᱮᱦᱮᱧ ᱫᱚ ᱜᱨᱩᱯ ᱥᱮᱨᱮᱧ ᱠᱟᱱᱟ ᱛᱟᱵᱚᱱ, ᱨᱟᱹᱥᱠᱟᱹ ᱫᱷᱟᱨᱟᱧ ᱵᱩᱡᱷᱟᱹᱣᱮᱫᱼᱟ᱾ ᱥᱤᱝᱜᱮᱞ ᱥᱮᱨᱮᱧ ᱡᱚᱦᱚᱜ ᱜᱮ ᱥᱮᱱ ᱢᱟᱱᱮ ᱪᱤᱱᱛᱟᱹ ᱧᱚᱜᱚᱜ ᱟᱹᱧ, ᱢᱟᱱᱮ ᱪᱮᱦᱨᱟ ᱵᱟᱹᱧ ᱥᱮᱨᱮᱧ ᱫᱟᱲᱮᱭᱟᱜ ᱠᱷᱟᱹᱛᱤᱨ ᱥᱤᱝᱜᱮᱞ ᱥᱮᱨᱮᱧ ᱨᱮ ᱠᱟᱹᱴᱤᱡ ᱤᱧ ᱪᱤᱱᱛᱟᱹ ᱧᱚᱜᱚᱜᱼᱟ᱾ ᱜᱨᱩᱯ ᱥᱮᱨᱮᱧ ᱢᱟ ᱵᱟᱭ ᱴᱷᱤᱠᱟᱹᱜᱼᱟ ᱮᱠᱞᱟ ᱥᱮᱨᱮᱧᱟᱜ, ᱟᱨ ᱜᱨᱩᱯ ᱥᱮᱨᱮᱧ ᱫᱚ ᱢᱟᱱᱮ ᱱᱟᱯᱟᱭ ᱜᱮ ᱵᱩᱡᱷᱟᱹᱜᱼᱟ᱾ ᱥᱴᱩᱰᱤᱭᱳ ᱧᱩᱛᱩᱢ ᱵᱟᱹᱧ ᱞᱟᱹᱭ ᱟᱠᱟᱫ ᱵᱚᱱᱟ, ᱢᱤᱞᱚᱱ ᱚᱰᱤᱭᱳ ᱨᱟᱭᱨᱚᱝᱯᱩᱨ, ᱚᱱᱟ ᱥᱴᱩᱰᱤᱭᱳ ᱱᱟᱦᱟᱜ ᱤᱧ ᱥᱮᱱᱚᱜ ᱠᱟᱱᱟ᱾ ᱨᱟᱭᱨᱚᱝᱯᱩᱨ ᱥᱮᱴᱮᱨ ᱦᱩᱭᱱᱟ ᱛᱟᱵᱚᱱ᱾ ᱛᱚ ᱯᱨᱚᱵᱞᱮᱢ ᱤᱧ ᱞᱟᱹᱭ ᱩᱛᱟᱹᱨ ᱟᱵᱚᱱ ᱠᱟᱱᱟ᱾ ᱱᱤᱛᱚᱜ ᱫᱚ ᱟᱹᱰᱤᱜᱟᱱ ᱱᱟᱦᱟᱜ ᱚᱠᱛᱚ ᱫᱚ ᱯᱟᱨᱚᱢ ᱟᱠᱟᱱᱟ, 4ᱴᱟ ᱦᱩᱭᱩᱜ ᱠᱟᱱᱟ᱾ ᱟᱨ ᱡᱟᱦᱟᱸᱧ ᱞᱟᱹᱭ ᱞᱮᱫ ᱵᱚᱱᱟ ᱛᱟᱦᱮᱸᱫ ᱢᱤᱞᱚᱱ ᱚᱰᱤᱭᱳ ᱨᱮ ᱠᱟᱹᱢᱤ ᱢᱮᱱᱟᱜᱼᱟ, ᱛᱚ ᱛᱮᱦᱮᱧ ᱫᱚ ᱠᱟᱹᱢᱤ ᱫᱚ ᱵᱟᱭ ᱦᱩᱭ ᱞᱮᱱᱟ᱾ ᱚᱱᱟ ᱠᱟᱹᱢᱤ ᱫᱚ ᱱᱟᱦᱟᱜ, ᱦᱳᱭ, ᱱᱚᱣᱟ ᱠᱟᱹᱢᱤ ᱫᱚ ᱛᱮᱦᱮᱧᱟᱜ ᱫᱚ ᱜᱟᱯᱟ ᱱᱟᱦᱟᱜ ᱦᱩᱭᱩᱜᱼᱟ᱾ ᱛᱮᱦᱮᱧ ᱫᱚ ᱚᱱᱟ ᱥᱮᱨᱮᱧ ᱨᱮᱭᱟᱜ ᱴᱨᱟᱠ ᱜᱮᱠᱚ ᱵᱮᱱᱟᱣ ᱠᱮᱜᱼᱟ᱾ ᱟᱨ ᱟᱹᱰᱤ ᱦᱚᱲᱟᱜ ᱠᱟᱹᱢᱤ ᱛᱟᱦᱮᱸ ᱞᱮᱱᱟ, ᱛᱚ ᱢᱟᱱᱮ ᱥᱤᱨᱤᱭᱟᱞ ᱛᱟᱦᱮᱸ ᱞᱮᱱᱟ ᱟᱹᱰᱤ ᱜᱟᱱ᱾ ᱮᱱᱠᱷᱟᱱ ᱟᱞᱮ ᱱᱟᱥᱮ ᱠᱚ ᱞᱮᱴ ᱠᱮᱫ ᱠᱷᱟᱹᱛᱤᱨ ᱟᱫᱚ ᱠᱚ ᱢᱮᱱᱟ, "ᱟᱯᱮᱭᱟᱜ ᱫᱚ ᱜᱟᱯᱟ ᱵᱚᱱ ᱠᱚᱨᱟᱣᱟ᱾" ᱛᱚ ᱚᱱᱟ ᱪᱤᱠᱟᱹ ᱟᱭᱟᱜ ᱫᱚ ᱜᱟᱯᱟ ᱠᱮᱜᱼᱟ ᱠᱚ᱾ ᱟᱨ ᱤᱧ ᱢᱟ ᱥᱟᱹᱨᱫᱤ ᱥᱤᱛᱩᱝ ᱤᱧ ᱦᱮᱡ ᱟᱠᱟᱱᱟ, ᱮᱱᱠᱷᱟᱱ PM hostel ᱨᱮ ᱱᱚᱰᱮ ᱛᱟᱦᱮᱸ ᱦᱩᱭᱱᱟ᱾ PM hostel ᱫᱚ ᱛᱟᱵᱚᱱ ᱢᱟᱲᱟᱝ ᱤᱧ ᱠᱚᱞᱮᱡᱽ ᱚᱞᱚᱜ ᱡᱚᱠᱷᱚᱱ ᱤᱧ ᱛᱟᱦᱮᱸ ᱞᱮᱱᱟ, ᱚᱱᱟ ᱦᱳᱥᱴᱮᱞ ᱠᱟᱱᱟ᱾ ᱟᱨ ᱱᱚᱰᱮ ᱜᱮ ᱜᱤᱛᱤᱡ ᱡᱤᱨᱟᱹᱣ ᱵᱟᱲᱟ ᱦᱩᱭᱱᱟ᱾ ᱱᱤᱛᱚᱜ ᱱᱟᱦᱟᱜ ᱥᱤᱛᱩᱝ ᱠᱚ ᱨᱟᱲᱮᱡ ᱧᱚᱜ ᱠᱮᱜᱼᱟᱭ, 4ᱴᱟ ᱦᱩᱭᱱᱟ᱾ ᱱᱤᱛᱚᱜ ᱫᱚ ᱪᱮᱫ ᱠᱚ ᱱᱟᱦᱟᱜ ᱠᱤᱨᱤᱧ ᱠᱚ ᱢᱮᱱ ᱟᱠᱟᱫᱤᱧ, ᱚᱱᱟ ᱠᱚ ᱠᱤᱨᱤᱧ ᱵᱟᱲᱟ ᱠᱟᱛᱮ ᱨᱩᱣᱟᱹᱲ ᱩᱛᱟᱹᱨ ᱦᱩᱭᱩᱜᱼᱟ᱾ ᱩᱛᱩ ᱡᱤᱱᱤᱥ ᱠᱚ ᱠᱤᱨᱤᱧ ᱛᱟᱨᱟᱧ ᱢᱮᱱᱮᱫᱼᱟ ᱦᱩᱱᱟᱹᱝ, ᱟᱨ ᱛᱟᱡᱟᱣᱟᱜ ᱜᱮ ᱵᱟᱹᱧ ᱧᱟᱢ ᱞᱮᱜᱼᱟ᱾ ᱡᱟᱦᱟᱸ ᱞᱮᱠᱟ ᱦᱟᱴ ᱨᱮ ᱯᱷᱨᱮᱥᱟᱜ ᱧᱟᱢᱚᱜᱼᱟ, ᱚᱱᱠᱟᱱᱟᱜ ᱵᱟᱭ ᱧᱟᱢᱚᱜ, ᱮᱠᱷᱮᱱ ᱞᱟᱸᱵᱟᱣ ᱞᱟᱸᱵᱟᱣᱟᱜ ᱧᱟᱢᱚᱜ ᱠᱟᱱᱟ᱾ ᱠᱷᱟᱱ ᱵᱟᱹᱧ ᱤᱫᱤᱭᱮᱜᱼᱟ᱾ ᱟᱨ ᱥᱩᱥᱤᱞ ᱫᱟ ᱯᱷᱳᱱ ᱞᱮᱜᱼᱟᱭ, ᱦᱤᱡᱩᱜ ᱠᱟᱱᱟᱭ ᱱᱟᱦᱟᱜ, ᱩᱱᱤᱧ ᱛᱟᱺᱜᱤ ᱧᱚᱜ ᱠᱟᱫᱟ ᱢᱤᱫ ᱦᱚᱲ᱾ ᱟᱨ ᱟᱞᱮᱭᱟᱜ ᱜᱮ ᱛᱮᱦᱮᱧ ᱠᱟᱹᱢᱤ ᱛᱟᱦᱮᱸ ᱞᱮᱱᱟ ᱛᱚ᱾ ᱡᱚᱦᱟᱨ, ᱡᱚᱦᱟᱨ, ᱡᱚᱦᱟᱨ᱾ ᱤᱧ ᱯᱩᱨᱟᱹᱧ ᱞᱮᱴ ᱮᱱᱟ, ᱪᱤᱠᱟᱹ ᱠᱮᱫᱟᱹᱧ? ᱟᱪᱪᱷᱟ᱾ ᱛᱮᱦᱮᱧ ᱜᱤᱧ ᱞᱮᱴ ᱟᱠᱟᱱᱟ ᱤᱧ ᱫᱚ᱾ ᱦᱚᱨ ᱯᱷᱮᱰ ᱨᱮᱢᱟ ᱰᱷᱮᱨ ᱪᱮᱦᱨᱟ ᱨᱚᱯᱚᱲ ᱢᱟ ᱵᱟᱭ ᱜᱟᱱᱚᱜᱼᱟ᱾ ᱟᱨ ᱱᱚᱛᱮ ᱦᱚᱸ ᱨᱟᱲᱟ ᱯᱚᱴᱟᱭ ᱦᱚᱭ ᱵᱟᱲᱟ ᱜᱚᱫ ᱠᱮᱜᱼᱟ, ᱟᱫᱚ ᱨᱤᱢᱤᱞ ᱜᱮ ᱩᱱᱟᱹᱣ ᱟᱠᱟᱫ ᱱᱤᱛᱚᱜ ᱫᱚ ᱱᱤᱛ ᱫᱷᱟᱹᱵᱤᱡ ᱛᱮ ᱫᱟᱜ ᱫᱚ ᱵᱟᱭ ᱧᱩᱨ ᱟᱠᱟᱫᱼᱟ᱾ ᱛᱮᱦᱮᱧᱟᱜ ᱯᱨᱚᱵᱞᱮᱢ ᱞᱟᱹᱭ ᱢᱮᱥᱮ, ᱪᱮᱫ ᱠᱷᱟᱹᱛᱤᱨ ᱠᱮᱱᱥᱮᱞ ᱮᱱᱟ ᱛᱟᱵᱚᱱ? ᱛᱮᱦᱮᱧᱟᱜ ᱯᱨᱚᱵᱞᱮᱢ, ᱮᱴᱟᱜ ᱟᱲᱟᱝ ᱦᱚᱸ ᱛᱟᱦᱮᱸ ᱠᱟᱱᱟ, ᱟᱨ ᱛᱮᱦᱮᱧ ᱫᱚ ᱟᱫᱷᱟ ᱠᱟᱹᱢᱤ ᱫᱚ ᱜᱟᱱ ᱮᱱ ᱜᱮᱭᱟ, ᱴᱨᱮᱠ ᱢᱮᱠᱤᱝ ᱫᱚ ᱦᱩᱭᱮᱱ ᱜᱮᱭᱟ᱾ ᱟᱫᱚ ᱚᱱᱟᱜᱮ ᱱᱟᱦᱟᱜ ᱜᱟᱯᱟ ᱢᱚᱨᱱᱤᱝ ᱠᱷᱚᱱᱟᱜ ᱱᱟᱦᱟᱜ ᱵᱷᱚᱭᱮᱥ ᱞᱮ ᱚᱰᱚᱠᱟ᱾ ᱤᱧ ᱡᱟᱦᱟᱸ ᱞᱮᱠᱟᱧ ᱞᱟᱹᱭ ᱞᱮᱫ ᱯᱮ ᱛᱟᱦᱮᱸᱫ, ᱥᱩᱥᱤᱞ ᱫᱟ ᱤᱱᱠᱟᱹ ᱜᱮ ᱞᱟᱹᱭ ᱠᱮᱜᱼᱟ, ᱯᱨᱚᱵᱞᱮᱢ ᱫᱚ ᱚᱱᱮ ᱚᱱᱟ ᱠᱟᱱᱟ᱾ ᱱᱚᱜᱼᱚᱭ ᱛᱟᱨᱟ ᱛᱟᱵᱚᱱ ᱞᱚᱥᱤ ᱨᱮᱰᱤ ᱜᱚᱫ ᱮᱱᱟ, ᱴᱟᱴᱠᱟ ᱜᱮᱞᱮ ᱯᱮ ᱦᱚᱲ ᱜᱚᱫ ᱟᱠᱟᱱᱟ᱾ ᱟᱨ ᱱᱩᱠᱤᱱ ᱫᱟᱫᱟ ᱛᱟᱹᱠᱤᱱᱟᱜ ᱜᱮ ᱱᱟᱦᱟᱜ ᱜᱟᱯᱟ ᱠᱟᱹᱢᱤ ᱦᱩᱭᱩᱜᱼᱟ, ᱩᱱᱠᱤᱱᱟᱜ ᱪᱮᱱᱮᱞ ᱨᱮ᱾ It's me Budhrai Official. It's me Budhrai Official. ᱦᱳᱭ, ᱞᱚᱥᱤ ᱠᱚ ᱧᱩ ᱜᱚᱫ ᱠᱮᱜᱼᱟ ᱞᱮ, ᱟᱫᱚ ᱟᱯᱟᱱ ᱟᱹᱯᱤᱱ ᱩᱛᱟᱹᱨᱚᱜ ᱠᱟᱱᱟᱞᱮ᱾ ᱢᱟ ᱛᱚᱵᱮ, ᱵᱟᱭ ᱵᱟᱭ, ᱯᱷᱤᱨ ᱢᱤᱞᱮᱝᱜᱮ ᱪᱟᱞᱛᱮ ᱪᱟᱞᱛᱮ ᱜᱟᱯᱟ᱾ ᱜᱟᱯᱟ? ᱦᱳᱭ᱾ ᱫᱮᱞᱟ ᱵᱚᱱ, ᱤᱧ ᱱᱤᱛᱚᱜ ᱟᱨ ᱛᱤᱸᱜᱩ ᱨᱮᱭᱟᱜ ᱵᱟᱹᱱᱩᱜᱼᱟ ᱚᱠᱟ ᱨᱮᱦᱚᱸ, ᱥᱤᱫᱷᱟᱹ ᱞᱤᱯᱤ ᱜᱷᱩᱴᱩ ᱩᱛᱟᱹᱨ ᱱᱟᱜ ᱤᱧ ᱥᱮᱴᱮᱨᱚᱜᱼᱟ᱾ ᱱᱚᱣᱟ ᱠᱚ ᱠᱷᱚᱱ ᱠᱚ ᱯᱟᱴᱮᱫ ᱟᱠᱟᱱᱟ᱾ ᱟᱫᱚ ᱵᱚᱛᱚᱨ ᱛᱮ ᱦᱚᱭ ᱫᱟᱜ᱾ ᱛᱤᱱᱟᱹᱜ ᱥᱚᱠᱛᱚᱭ ᱧᱩᱨ ᱠᱮᱜᱼᱟ᱾ ᱵᱟᱱ ᱩᱛᱟᱹᱨ ᱠᱮᱜᱼᱟᱭ᱾ ᱳ ᱵᱟᱵᱟ, ᱠᱷᱟᱹᱞᱤ ᱜᱮ ᱛᱟᱵᱚ ᱱᱚᱜᱼᱚᱭ᱾ ᱵᱟᱭ ᱞᱚᱦᱚᱫ ᱴᱷᱤᱠ ᱞᱮᱱᱟ ᱨᱟᱪᱟ ᱦᱚᱸ᱾ ᱱᱤᱱᱟᱹᱜ ᱨᱮᱦᱚᱸ ᱟᱹᱰᱤᱧ ᱨᱚᱲ ᱵᱟᱲᱟ ᱠᱮᱫ ᱛᱮ ᱯᱟᱞᱮᱱ ᱪᱟᱸᱫᱚ ᱵᱚᱸᱜᱟ ᱮᱜᱮᱨ ᱠᱮᱫᱮ ᱞᱮᱠᱟᱭ ᱵᱩᱡᱷᱟᱹᱣ ᱠᱮᱜᱼᱟ ᱯᱟᱞᱮᱱ᱾ ᱱᱟᱥᱮ ᱨᱮᱦᱚᱸ ᱡᱤᱣᱤ ᱠᱚ ᱨᱟᱲᱮᱡ ᱞᱮᱠᱟ ᱦᱟᱹᱞᱠᱟᱹ ᱫᱷᱟᱨᱟᱭ ᱧᱩᱨ ᱠᱮᱜᱼᱟ᱾ ᱟᱨ ᱚᱱᱛᱮ ᱨᱮ ᱤᱧ ᱦᱚᱧ ᱩᱢᱩᱞ ᱞᱮᱱᱟ᱾ ᱦᱚᱭ ᱛᱮᱜᱮ ᱯᱟᱨᱚᱢ ᱠᱮᱜᱼᱟᱭ ᱛᱟᱵᱚᱱ᱾ ᱵᱟᱭ ᱦᱚᱭ ᱠᱮᱫ ᱠᱷᱟᱱ ᱫᱚ ᱰᱷᱮᱨ ᱫᱷᱟᱨᱟ ᱜᱮ ᱧᱩᱨ ᱠᱮᱜᱼᱟ ᱦᱩᱱᱟᱹᱝ ᱯᱟᱞᱮᱱ᱾ ᱪᱮᱫ ᱮᱢ ᱵᱮᱱᱟᱣ ᱞᱟᱹᱜᱤᱫ ᱱᱚᱰᱮ? ᱥᱟᱹᱨᱩ ᱛᱤᱠᱤᱭᱟ ᱛᱮᱦᱮᱧ ᱫᱚ᱾ ᱚ, ᱥᱟᱹᱨᱩᱢ ᱛᱤᱠᱤ ᱞᱟᱹᱜᱤᱫ? ᱦᱮᱸ᱾ ᱮᱞᱟ, ᱤᱧ ᱵᱟᱵᱟᱢ ᱧᱟᱢ ᱠᱮᱫᱮᱭᱟ? ᱦᱳᱭ᱾ ᱚᱠᱟᱨᱮ ᱟᱫ ᱞᱮᱱᱟᱭ? ᱜᱷᱩᱢᱟᱹ᱾ 12ᱴᱟ ᱦᱮᱡ ᱟᱠᱟᱱᱟ᱾ 12ᱴᱟ ᱫᱚ ᱚᱠᱟᱨᱮ ᱜᱩᱴᱟᱹ? ᱫᱟᱠᱟ ᱠᱚᱢ ᱡᱚᱢ ᱛᱚᱨᱟᱭᱟ ᱯᱟᱞᱮᱱ? ᱫᱟᱠᱟ ᱫᱚᱧ ᱡᱚᱢ ᱠᱮᱜᱼᱟ, ᱚᱸᱰᱮ ᱯᱮᱲᱟᱧ ᱧᱟᱢ ᱠᱮᱫ ᱠᱚᱣᱟ᱾ ᱪᱤᱱᱛᱟᱹ ᱪᱟᱵᱟᱭᱮᱱᱟᱹᱧ, ᱢᱮᱱᱮ ᱚᱠᱟᱭᱮᱱᱟᱭ? ᱯᱷᱳᱱ ᱢᱟ ᱟᱨ ᱵᱟᱢ ᱤᱫᱤ ᱟᱠᱟᱫ᱾ ᱯᱷᱳᱱ ᱵᱟᱹᱧ ᱤᱫᱤ ᱟᱠᱟᱫ᱾ ᱦᱳᱭ, ᱧᱟᱢ ᱠᱮᱫᱮᱭᱟᱞᱮ᱾ ᱪᱤᱱᱛᱟᱹ ᱪᱟᱵᱟᱭᱮᱱᱟ ᱟᱭᱳ, ᱱᱤᱛᱚᱜ ᱫᱚ ᱠᱩᱥᱤ ᱫᱷᱟᱨᱟᱭ ᱵᱩᱡᱷᱟᱹᱣ ᱠᱮᱜᱼᱟ ᱵᱟᱭ᱾ ᱟᱫᱚ ᱟᱨ ᱥᱤᱛᱩᱝ ᱠᱟᱱ ᱫᱚ᱾ ᱵᱷᱮᱡᱟ ᱞᱮᱫᱮᱭᱟᱞᱮ ᱛᱟᱦᱮᱱ ᱟᱫᱣᱟᱱᱟᱜ ᱠᱚ ᱦᱩᱲᱩᱝ ᱟᱨ ᱚᱱᱟ ᱥᱟᱶᱛᱮ ᱛᱤᱠᱤᱭᱟᱜ ᱠᱚ᱾ ᱟᱫᱚ ᱱᱤᱛᱚᱜ ᱢᱟ ᱯᱟᱨᱟᱵᱽ ᱵᱷᱟᱹᱭ ᱥᱮᱴᱮᱨ ᱩᱛᱟᱹᱨ ᱮᱱᱟ ᱪᱮ, ᱮᱱᱠᱷᱟᱱ ᱵᱷᱤᱲᱚᱜ ᱜᱮᱭᱟ ᱠᱚ, ᱚᱱᱟ ᱪᱤᱠᱟᱹ ᱞᱟᱹᱭᱤᱱ ᱛᱮ ᱵᱷᱤᱲ ᱟᱠᱟᱱ ᱫᱚ ᱟᱭᱳ ᱫᱚᱭ ᱪᱤᱱᱛᱟᱹᱜ ᱠᱟᱱᱟ᱾ ᱟᱫᱚᱭ ᱢᱮᱱᱮᱜᱼᱟ, ᱥᱤᱛᱩᱝ ᱠᱚᱛᱮ ᱪᱤᱠᱟᱹᱭᱮᱱᱟ ᱯᱟᱪᱷᱮᱱ ᱢᱮᱱᱮᱜᱼᱟ ᱟᱛᱨᱟ ᱦᱚᱨ ᱠᱚᱨᱮ ᱯᱟᱪᱷᱮ᱾ ᱚᱱᱟᱭ ᱪᱤᱱᱛᱟᱹᱜ ᱠᱟᱱᱟ ᱛᱟᱦᱮᱱ᱾ ᱟᱨ ᱱᱚᱜᱼᱚᱭ ᱱᱚᱰᱮ ᱞᱮ ᱛᱷᱟᱹᱠᱤ ᱡᱟᱨᱣᱟᱭᱮᱜᱼᱟ᱾ ᱟᱨ ᱱᱚᱣᱟ ᱫᱚᱠᱚ ᱠᱩᱢᱵᱽᱲᱩ ᱨᱮᱦᱚᱸ ᱛᱟᱵᱚ᱾ ᱵᱟᱠᱷᱟᱱ ᱥᱟᱦᱟᱱ ᱪᱟᱵᱟᱭᱟᱠᱚ ᱠᱩᱢᱵᱽᱲᱩ ᱠᱩᱢᱵᱽᱲᱩ ᱛᱮ᱾ ᱱᱤᱛᱚᱜ ᱫᱚ ᱟᱡᱵᱮᱥᱴᱟᱨ ᱞᱤᱧ ᱞᱟᱜᱟᱣᱟ ᱟᱨ ᱱᱟ ᱴᱤᱱ᱾ ᱦᱳᱭ, ᱱᱚᱣᱟ ᱫᱚ ᱟᱞᱚᱯᱮ ᱠᱩᱢᱵᱽᱲᱩᱭᱟ ᱛᱟᱵᱚ᱾ ᱡᱟᱦᱟᱸ ᱜᱮ ᱠᱩᱢᱵᱽᱲᱩ ᱫᱷᱟᱨᱟ ᱠᱚ ᱵᱷᱤᱰᱤᱭᱳ ᱠᱚᱯᱮ ᱧᱮᱞᱮᱫ ᱠᱷᱟᱱ, ᱡᱚᱛᱚ ᱫᱚ ᱱᱟᱦᱟᱜ ᱵᱟᱹᱧ ᱫᱳᱥᱮᱫ ᱯᱮᱭᱟ, ᱢᱟᱱᱮ ᱚᱠᱚᱭ ᱠᱩᱢᱵᱽᱲᱩ ᱥᱟᱱᱟᱭᱮ ᱠᱟᱱᱟ ᱩᱱᱤ ᱱᱟᱦᱟᱜ ᱤᱧ ᱢᱮᱛᱟᱭ ᱠᱟᱱᱟ ᱟᱞᱚᱭ ᱠᱩᱢᱵᱽᱲᱩᱭ ᱢᱟ, ᱵᱟᱠᱷᱟᱱ ᱫᱚᱯᱮ ᱢᱮᱱᱟ ᱠᱩᱢᱵᱽᱲᱩᱭ ᱫᱳᱥᱮᱫ ᱞᱮᱭᱟ, ᱚᱱᱠᱟ ᱫᱚ ᱵᱟᱝᱜᱮ᱾ ᱛᱚᱵᱮ ᱠᱷᱟᱱ ᱩᱭᱦᱟᱹᱨ ᱵᱟᱲᱟᱭᱮᱫ ᱟᱹᱧ ᱛᱮᱦᱮᱧ ᱦᱚᱸ ᱟᱬᱜᱟᱛ ᱛᱮᱵᱚᱱ ᱢᱩᱪᱟᱹᱫ ᱠᱟᱜ ᱵᱷᱤᱰᱤᱭᱳ᱾ ᱡᱤᱞᱤᱧ ᱜᱮ ᱱᱟᱦᱟᱜ ᱦᱩᱭ ᱜᱚᱫ ᱟᱠᱟᱱᱟ ᱯᱟᱞᱮᱱ᱾ ᱚ, ᱱᱩᱜᱼᱩᱭ ᱛᱟᱵᱚ ᱢᱮᱱᱟᱭᱟ ᱤᱛᱠᱩᱲ ᱠᱩᱲᱤ, ᱱᱚᱜᱼᱚᱭ ᱤᱧ ᱟᱹᱜᱩ ᱟᱠᱟᱫ ᱢᱮ᱾ ᱟᱪᱪᱷᱟ, ᱴᱷᱤᱠ᱾ ᱱᱮ, ᱱᱮ, ᱥᱟᱵ ᱩᱛᱟᱹᱨ ᱢᱮ᱾ ᱚᱫᱟ ᱟᱠᱟᱱᱟᱹᱧ᱾ ᱚᱫᱟ ᱟᱠᱟᱱ ᱨᱮᱦᱚᱸ ᱱᱮ᱾ ᱫᱮᱞᱟ, ᱛᱤᱱᱨᱮ ᱵᱟᱢ ᱥᱟᱵ ᱯᱟᱸᱡᱟ ᱠᱟᱭᱟ ᱵᱚ᱾ ᱱᱚᱣᱟ ᱰᱤᱢᱟᱱᱰ ᱵᱷᱮᱜᱟᱨ ᱜᱮᱭᱟ᱾ ᱪᱚᱞᱮ, ᱪᱚᱞ, ᱜᱷᱩᱢ ᱠᱮ ᱫᱮᱠᱷᱳ᱾ ᱫᱚᱦᱚᱭ ᱢᱮ ᱚᱸᱰᱮ᱾ ᱫᱚᱦᱚ ᱠᱚᱫᱚ ᱵᱟᱭ ᱜᱟᱱᱚᱜᱼᱟ᱾ ᱚᱫᱟ ᱟᱠᱟᱱᱟᱹᱧ, ᱚᱱᱟ ᱫᱚ ᱵᱟᱭ ᱚᱫᱟᱜᱼᱟ᱾ ᱪᱚᱞᱚ ᱥᱮ, ᱟᱢ ᱛᱤᱱᱨᱮ ᱵᱟᱢ ᱨᱚᱦᱚᱲᱚᱜ ᱠᱟᱱᱟ᱾ ᱪᱚᱞ᱾ ᱟᱨ ᱛᱤᱱᱟᱹᱜ ᱜᱷᱟᱹᱲᱤᱡ? ᱥᱮᱴᱮᱨ ᱦᱩᱭᱱᱟ ᱛᱚ᱾ ᱱᱚᱰᱮ ᱫᱚᱦᱚᱭ ᱢᱮ᱾ ᱦᱳᱭᱛᱳ ᱱᱮ᱾ ᱦᱳᱭ, ᱡᱚᱢᱟᱜ ᱠᱟᱱᱟ᱾ ᱟᱨ ᱱᱚᱣᱟ ᱠᱷᱟᱛᱟᱧ ᱟᱹᱜᱩ ᱟᱠᱟᱫ ᱛᱟᱭᱟ᱾ ᱱᱳ ᱮᱱᱴᱨᱟᱱᱥ, ᱦᱮᱡ ᱨᱩᱣᱟᱹᱲᱚᱜ ᱢᱮ᱾ ᱱᱳ ᱮᱠᱡᱟᱢ, ᱚᱱᱞᱤ ᱮᱠᱥᱯᱮᱨᱤᱭᱮᱱᱥ᱾ ᱚᱱᱟ ᱫᱚ ᱚᱞ ᱵᱟᱲᱟ ᱧᱚᱜᱮᱜᱼᱟ ᱱᱚᱣᱟ ᱠᱷᱟᱛᱟ ᱨᱮᱫᱚ ᱥᱚᱢᱚᱭ ᱥᱚᱢᱚᱭ ᱨᱮ, ᱚᱱᱟ ᱵᱟᱠᱷᱨᱟᱧ ᱟᱹᱜᱩ ᱟᱠᱟᱫ ᱛᱟᱭᱟ 80 ᱴᱟᱠᱟ ᱨᱮᱭᱟᱜ᱾ ᱢᱟ ᱛᱚᱵᱮ ᱮᱱᱠᱷᱟᱱ ᱛᱮᱦᱮᱧᱟᱜ ᱚᱠᱛᱚ ᱫᱚ ᱱᱟᱦᱟᱜ ᱛᱟᱵᱚᱱ ᱯᱚᱞᱚᱢ ᱜᱚᱫ ᱟᱠᱟᱱᱟ᱾ ᱜᱟᱯᱟ ᱦᱟᱜ ᱵᱷᱞᱚᱜᱽ ᱨᱮ ᱟᱨᱦᱚᱸ ᱵᱚᱱ ᱧᱟᱯᱟᱢᱟ ᱩᱥᱟᱹᱨᱟ ᱥᱟᱺᱦᱤᱡ᱾ ᱡᱟᱦᱟᱸᱭ ᱠᱚ ᱪᱮᱱᱮᱞ ᱨᱮᱵᱚᱱ ᱱᱟᱣᱟ ᱜᱮᱭᱟ, ᱥᱟᱵᱥᱠᱨᱟᱭᱤᱵᱽ ᱠᱟᱜ ᱯᱮ᱾ ᱚᱱᱛᱮ ᱨᱮ ᱟᱨᱟᱜᱟᱜ ᱢᱮᱱᱟᱜᱼᱟ, ᱟᱨᱟᱜᱟᱜ ᱛᱚᱞ ᱟᱠᱟᱱᱟ ᱥᱟᱵᱥᱠᱨᱟᱭᱤᱵᱽ, ᱚᱸᱰᱮ ᱚᱛᱟᱭ ᱯᱮ᱾ ᱟᱨ ᱜᱷᱟᱱᱴᱤ ᱢᱤᱫᱴᱟᱝ ᱚᱰᱚᱠ ᱜᱚᱫᱚᱜᱼᱟ, ᱚᱱᱟ ᱚᱛᱟᱭ ᱯᱮ᱾ ᱥᱟᱰᱮ ᱫᱚ ᱵᱟᱭ ᱥᱟᱰᱮᱭᱟ ᱱᱟᱦᱟᱜ ᱯᱟᱞᱮᱱ᱾ ᱟᱨ ᱤᱱᱟᱹ ᱫᱚ ᱫᱤᱱ ᱜᱮ ᱱᱚᱝᱠᱟ ᱜᱮᱵᱚᱱ ᱧᱮᱯᱮᱞ ᱨᱚᱯᱚᱲᱟ᱾ ᱢᱟ ᱛᱚᱵᱮ ᱠᱷᱟᱱ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ ᱜᱮ᱾